ᱩᱠᱩᱨᱤᱡ ᱛᱟᱵᱚ ᱵᱟᱹᱲᱥᱤ ᱣᱟᱞᱟ ᱠᱚᱲᱟ? ᱵᱟᱭ ᱥᱮᱴᱮᱨᱚᱜ ᱠᱟᱱ᱾ ᱯᱟᱯᱟ᱾ ᱩᱠᱩᱨᱤᱡ ᱛᱟᱵᱚ? ᱵᱟᱠᱚ ᱴᱟᱸᱜᱟᱭᱟ? ᱵᱟᱠᱚ ᱴᱟᱸᱰᱟᱭᱟ, ᱦᱟᱹᱠᱩ ᱵᱟᱠᱚ ᱵᱟᱹᱲᱥᱤ᱾ ᱦᱮᱸ? ᱴᱟᱸᱰᱟ ᱨᱩᱣᱟᱹᱲᱟᱹᱧ ᱛᱚᱵᱮ ᱢᱟ᱾ ᱤᱧ ᱢᱟ ᱦᱟᱹᱠᱩ ᱵᱟᱹᱲᱥᱤᱧ ᱴᱟᱸᱰᱟ ᱛᱟᱵ ᱠᱮᱫᱟ, ᱟᱫᱚ ᱠᱚ ᱢᱤᱛᱟᱹᱧ ᱠᱟᱱᱟ ᱟᱞᱚᱢ ᱴᱟᱸᱰᱟᱭᱟ᱾ ᱥᱟᱹᱨᱤ? ᱟᱹᱣᱨᱤ᱾ ᱦᱮᱸ? ᱥᱟᱹᱨᱤ? ᱚᱱᱛᱮ ᱨᱮ ᱯᱨᱚᱠᱟᱥ ᱵᱟᱹᱵᱩ ᱫᱚ ᱵᱟᱭ ᱪᱟᱞᱟᱜ ᱠᱟᱱ ᱛᱟᱞᱮᱭᱟ, ᱟᱨ ᱦᱟᱹᱠᱩ ᱵᱟᱹᱲᱥᱤ ᱠᱚᱲᱟ ᱫᱚ ᱚᱠᱟ ᱥᱮᱫ ᱪᱚ ᱦᱮᱱᱟᱭᱟ, ᱟᱹᱣᱨᱤ ᱦᱤᱡᱩᱜᱼᱟ᱾ ᱠᱤᱱ ᱠᱤᱱ ᱡᱩᱛᱮᱫ ᱠᱟᱱᱟ᱾ ᱚᱱᱟ ᱪᱷᱟᱲᱟᱣ ᱠᱟᱱᱟ ᱵᱟᱝ? ᱪᱷᱟᱲᱟᱣ ᱠᱟᱱᱟ᱾ ᱚᱱᱟ ᱞᱟᱲᱟᱭᱮᱱᱟ᱾ ᱪᱮᱫ ᱤᱫᱽᱨᱤ ᱛᱷᱟᱠᱟᱣ ᱠᱟᱱᱟ᱾ ᱛᱚ ᱦᱟᱭ ᱡᱚᱛᱚ ᱠᱚ ᱡᱚᱦᱟᱨ, ᱟᱨ ᱢᱤᱫᱴᱮᱡ ᱢᱤᱱᱤ ᱵᱞᱚᱜ ᱨᱮ ᱥᱟᱹᱜᱩᱱ ᱫᱟᱨᱟᱢ᱾ ᱛᱚ ᱫᱟᱜ ᱠᱚᱧ ᱥᱟᱵ ᱠᱟᱫᱟ, ᱦᱟᱹᱠᱩ ᱵᱟᱹᱲᱥᱤ ᱵᱟᱹᱵᱩ ᱠᱷᱩᱵ ᱥᱟᱱᱟᱭᱮᱫᱮ ᱠᱟᱱ ᱛᱟᱞᱮᱭᱟ, ᱚᱱᱟ ᱤᱭᱟᱹᱛᱮ ᱦᱟᱹᱠᱩ ᱵᱟᱹᱲᱥᱤ ᱠᱚ ᱨᱮᱰᱤᱭᱮᱫ ᱠᱟᱱ ᱛᱟᱞᱮᱭᱟ᱾ ᱟᱨ ᱯᱩᱨᱟᱹ ᱟᱭᱢᱟ ᱫᱤᱱ ᱵᱟᱫ ᱱᱚᱝᱠᱟ ᱵᱞᱚᱜ ᱵᱮᱱᱟᱣ ᱦᱩᱭᱩᱜ ᱠᱟᱱᱟ᱾ ᱛᱟᱵᱤᱭᱚᱛ ᱴᱷᱤᱠ ᱵᱟᱝ ᱛᱟᱦᱮᱸ ᱠᱟᱱᱟ, ᱛᱚ ᱚᱱᱟ ᱤᱭᱟᱹᱛᱮ ᱵᱞᱚᱜ ᱠᱚᱦᱚᱸ ᱵᱟᱝ ᱵᱮᱱᱟᱣ ᱦᱩᱭᱩᱜ ᱠᱟᱱ ᱛᱟᱦᱮᱸᱜᱼᱟ᱾ ᱛᱚ ᱱᱤᱛᱚᱜ ᱫᱚ ᱴᱷᱤᱠ ᱮᱱᱟ᱾ ᱛᱚ ᱚᱱᱠᱟ ᱜᱮ ᱦᱟᱸᱜ ᱵᱞᱚᱜ ᱠᱚ ᱦᱮᱡ ᱤᱫᱤᱜᱼᱟ ᱦᱟᱸᱜ ᱱᱤᱛᱚᱜ ᱫᱚ᱾ ᱟᱨ ᱦᱟᱹᱱᱤ ᱛᱟᱞᱮ ᱵᱟᱹᱵᱩ ᱠᱷᱟᱱ ᱚᱱᱟ ᱯᱟᱹᱴᱤᱭᱟᱹ ᱫᱚ ᱪᱮᱠᱟ ᱞᱟᱹᱜᱤᱫ ᱟᱹᱜᱩᱭᱮᱫᱟ? ᱧᱮᱞᱮ ᱢᱮ, ᱯᱩᱨᱟᱹ ᱮᱠᱥᱟᱭᱴᱮᱰ ᱮᱱᱟᱭᱟ᱾ ᱵᱤᱰᱟᱹᱣ ᱦᱩᱭᱩᱜ ᱛᱟᱠᱚ ᱞᱟᱹᱜᱤᱫ, ᱵᱤᱰᱟᱹᱣ ᱞᱟᱹᱜᱤᱫ ᱫᱚ ᱵᱟᱭ ᱛᱮᱭᱟᱨᱤᱭᱮᱫᱟ, ᱚᱱᱟ ᱦᱟᱹᱠᱩ ᱵᱟᱹᱲᱥᱤ ᱞᱟᱹᱜᱤᱫ ᱜᱮ ᱟᱹᱜᱩ ᱠᱟᱱᱟ᱾ ᱟᱨ ᱛᱤᱱᱟᱹᱜ ᱞᱟᱹᱴᱩᱭ ᱧᱮᱞᱚᱜ ᱠᱟᱱᱟ ᱩᱱᱤ᱾ ᱫᱤᱫᱤ ᱮ ᱯᱟᱨᱚᱢ ᱤᱫᱤ ᱠᱟᱱ ᱛᱟᱞᱮᱭᱟ᱾ भैया बहुत अच्छा पकड़ता है ना। कार्डबोर्ड देखा है? चलो। कार्डबोर्ड कहाँ गया तब? जॉ लाइन दिखने लगा, बाबू का जॉ लाइन दिखने लगा। नहीं मम्मी। मम्मी अपने आप काहे बोल दे रही? नहीं दिख रहा। वो भी जाएगा तब क्या? वो नहीं। कहाँ गया? स्कूल गया है। रेडी हो गया बाबू मछली पकड़ने के लिए, हेलमेट पहन के बैठो। नहीं साबा सा, नहीं साबा। बाबू नहीं साफ कर पाएगा। ᱦᱮᱸ, ᱵᱟᱹᱵᱩ ᱱᱤᱛᱚᱜ ᱦᱟᱹᱠᱩᱭ ᱵᱟᱹᱲᱥᱤ ᱠᱚ ᱛᱟᱞᱮᱭᱟ ᱩᱱᱤ᱾ ᱚᱱᱟ ᱠᱚ ᱥᱮᱨᱮᱧ ᱮᱱᱮᱡᱚᱜ ᱠᱟᱱᱟ᱾ ᱵᱟᱵᱟ ᱨᱮ᱾ ᱱᱚᱜᱼᱚᱭ᱾ पापा, मछली पकड़ने के लिए लड़ी। एक मछली नहीं मिलेगा तो हो गया, फिर रोएगा उसका भाई। मम्मी, यहाँ पे तो बोल रहा है मछली छोड़ा है। छोड़ा है? ओ, तो मिलेगा। हम उनका भी ना। ᱟᱱᱰᱟ ᱠᱚ ᱟᱹᱜᱩ ᱟᱠᱟᱫ, ᱪᱮᱫ ᱞᱟᱹᱜᱤᱫ ᱟᱱᱰᱟ ᱫᱚ? ᱛᱚ ᱱᱚᱰᱮ ᱞᱮ ᱤᱭᱟᱹ ᱞᱮᱜᱟ ᱠᱚᱣᱟ, ᱵᱟᱹᱲᱥᱤ ᱞᱮᱜᱟ ᱠᱚᱣᱟ᱾ ᱩᱱᱤ ᱫᱚ ᱟᱹᱰᱤ ᱠᱩᱥᱤ ᱢᱮᱱᱟᱭ ᱛᱟᱞᱮᱭᱟ ᱱᱚᱜᱼᱚᱭ᱾ ᱢᱮᱱ ᱚᱱᱛᱮ ᱟᱞᱚᱢ ᱪᱟᱞᱟᱜᱼᱟ, ᱟᱹᱰᱤ ᱠᱷᱟᱸᱫᱽᱨᱤᱝ ᱜᱮᱭᱟ᱾